ᱥᱟᱱᱟᱢ ᱠᱚ ᱡᱚᱦᱟᱨ ᱜᱮ, ᱟᱨ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱛᱚᱵᱮ ᱛᱮᱦᱮᱧ ᱢᱤᱱᱟᱹᱧᱟ ᱵᱤᱥᱥᱚᱱᱟᱛᱷ ᱨᱮᱭᱟᱜ ᱛᱤᱱᱤ ᱠᱷᱩᱴᱤ ᱵᱟᱡᱟᱨ ᱨᱮ, ᱟᱨ ᱱᱚᱣᱟ ᱵᱟᱡᱟᱨ ᱤᱧ ᱦᱮᱡ ᱠᱟᱱᱟ᱾ ᱟᱫᱚ ᱫᱮᱞᱟᱧ ᱧᱮᱞ ᱦᱚᱪᱚ ᱵᱚᱱᱟ ᱱᱚᱣᱟ ᱵᱟᱡᱟᱨ ᱪᱮᱫ ᱞᱮᱠᱟ᱾ ᱱᱚᱜᱼᱚᱭ ᱵᱚᱞᱚᱭᱮᱱᱟᱹᱧ ᱵᱟᱡᱟᱨ ᱛᱮ᱾ ᱚᱠᱚᱭ ᱠᱚᱫᱚ ᱱᱚᱣᱟ ᱴᱳᱴᱳ ᱠᱚᱛᱮ ᱠᱚ ᱦᱮᱡ ᱠᱟᱱᱟ, ᱚᱴᱳ ᱠᱚᱛᱮ ᱠᱚ ᱦᱮᱡ ᱠᱟᱱᱟ, ᱟᱨ ᱮᱢᱟᱱ ᱛᱮᱭᱟᱜ ᱛᱟᱲᱟᱢ ᱛᱮ, ᱜᱟᱹᱰᱤ ᱛᱮ, ᱟᱭᱢᱟ ᱞᱮᱠᱟ ᱛᱮᱠᱚ ᱦᱮᱡ ᱠᱟᱱᱟ, ᱵᱟᱭᱤᱠ ᱠᱚᱛᱮ ᱚᱱᱟ ᱵᱟᱡᱟᱨ ᱧᱮᱞ᱾ ᱟᱨ ᱱᱚᱜᱼᱚᱭ ᱤᱧ ᱵᱚᱞᱚ ᱪᱟᱞᱟᱜ ᱠᱟᱱᱟ ᱵᱟᱡᱟᱨ ᱛᱮ᱾ ᱟᱫᱚ ᱫᱮᱞᱟ ᱵᱚᱱ ᱧᱮᱞ ᱤᱫᱤᱭᱟ ᱢᱩᱪᱟᱹᱫ ᱫᱷᱟᱹᱵᱤᱡ᱾ ᱵᱷᱤᱰᱤᱭᱳ ᱫᱚ ᱛᱷᱚᱲᱟ ᱡᱤᱞᱤᱧ ᱜᱮᱭᱟ᱾ ᱱᱚᱰᱮ ᱟᱭᱢᱟ ᱞᱮᱠᱟᱱ ᱡᱟᱹᱛ ᱠᱚ ᱱᱚᱣᱟ ᱵᱟᱡᱟᱨ ᱨᱮᱠᱚ ᱵᱟᱡᱟᱨᱚᱜ ᱠᱟᱱᱟ᱾ ᱵᱚᱱ ᱧᱮᱞ ᱠᱚᱣᱟ, ᱟᱵᱚ ᱥᱟᱱᱛᱟᱲ ᱵᱚᱭᱦᱟ ᱠᱚ ᱢᱮᱱᱟᱜ ᱠᱚᱣᱟ, ᱢᱩᱸᱰᱟᱹ ᱩᱨᱟᱝ ᱠᱚ ᱢᱮᱱᱟᱜ ᱠᱚᱣᱟ, ᱟᱨ ᱱᱮᱯᱟᱞᱤ ᱠᱚ, ᱟᱨ ᱠᱟᱨᱵᱤ, ᱟᱨ ᱟᱭᱢᱟ ᱞᱮᱠᱟᱱ ᱡᱟᱹᱛ ᱠᱚ ᱱᱚᱣᱟ ᱵᱟᱡᱟᱨ ᱨᱮᱠᱚ ᱵᱟᱡᱟᱨᱚᱜ ᱠᱟᱱᱟ᱾ ᱟᱨ ᱱᱚᱣᱟ ᱵᱟᱡᱟᱨ ᱫᱚ ᱥᱳᱢᱵᱟᱨ ᱫᱤᱱ ᱦᱩᱭᱩᱜ ᱠᱟᱱᱟ᱾ ᱟᱫᱚ ᱫᱮᱞᱟ ᱵᱚᱱ ᱧᱮᱞᱟ, ᱱᱚᱜᱼᱚᱭ ᱟᱹᱰᱤ ᱢᱚᱡᱽ ᱢᱚᱡᱽ ᱫᱟᱨᱮ ᱯᱷᱩᱞᱤ ᱵᱟᱦᱟ ᱠᱚ ᱟᱹᱜᱩ ᱟᱠᱟᱫᱟ, ᱧᱮᱞᱚᱜᱚᱜ ᱠᱟᱱᱟ᱾ ᱮᱠᱫᱚᱢ ᱧᱮᱞ ᱞᱮᱠᱷᱟᱱ ᱜᱮ ᱱᱚᱣᱟ ᱠᱚ ᱯᱩᱞᱤ ᱢᱟᱱᱮ ᱠᱤᱨᱤᱧ ᱥᱟᱱᱟ ᱠᱟᱱᱟ᱾ ᱟᱨ ᱱᱚᱜᱼᱚᱭ ᱟᱹᱰᱤ ᱢᱚᱡᱽ ᱢᱚᱡᱽ ᱡᱤᱱᱤᱥ ᱠᱚᱠᱚ ᱫᱚᱠᱟᱱ ᱠᱟᱫᱟ᱾ ᱚᱸᱰᱮ ᱯᱮᱲᱟ ᱦᱚᱲ ᱞᱮ ᱧᱟᱢ ᱠᱮᱫ ᱠᱚᱣᱟ᱾ ᱦᱮᱸ, ᱛᱷᱚᱲᱟ ᱞᱮ ᱜᱟᱞᱢᱟᱨᱟᱣ ᱠᱮᱫᱟ ᱟᱨ ᱱᱤᱛᱚᱜ ᱫᱚ ᱟᱨᱦᱚᱸ ᱞᱮ ᱢᱚᱦᱰᱟᱭᱮᱱᱟ᱾ ᱥᱮᱱ ᱤᱫᱤᱜ ᱠᱟᱱᱟᱞᱮ᱾ ᱛᱚᱵᱮ ᱦᱚᱸ ᱚᱸᱰᱮ ᱟᱨᱦᱚᱸ ᱢᱤᱫ ᱯᱮᱲᱟ ᱦᱚᱲ ᱞᱮ ᱧᱟᱢ ᱠᱮᱫᱮᱭᱟ᱾ ᱟᱨ ᱱᱚᱜᱼᱚᱭ ᱡᱚᱱᱚᱜ ᱫᱚᱠᱟᱱ ᱠᱚ, ᱠᱷᱟᱹᱪᱞᱟᱹᱜ ᱟᱨ ᱡᱷᱟᱹᱯᱤ ᱦᱚᱸ ᱱᱚᱰᱮ ᱫᱚᱠᱚ ᱫᱚᱠᱟᱱ ᱫᱟ, ᱰᱷᱟᱹᱲᱟᱹᱭ ᱠᱚ᱾ ᱟᱹᱰᱤ ᱢᱚᱡᱽ ᱫᱚᱠᱟᱱ᱾ ᱱᱚᱜᱼᱚᱭ ᱦᱚᱲ, ᱱᱩᱠᱩ ᱫᱚᱠᱚ ᱦᱚᱲ ᱠᱟᱱᱟ, ᱥᱟᱱᱛᱟᱞ ᱠᱟᱱᱟ ᱠᱚ᱾ ᱟᱨ ᱮᱴᱟᱜ ᱮᱴᱟᱜ ᱡᱟᱹᱛ ᱠᱚ ᱢᱮᱱᱟᱜ ᱠᱚᱣᱟ ᱢᱟᱱᱮ᱾ ᱟᱫᱚ ᱵᱟᱡᱟᱨ ᱫᱚ ᱡᱚᱛᱷᱮᱥᱴᱚ ᱞᱟᱹᱴᱩ ᱜᱮᱭᱟ, ᱦᱟᱯᱛᱟ ᱨᱮᱭᱟᱜ ᱵᱟᱡᱟᱨ ᱠᱟᱱᱟ ᱛᱷᱚᱨ᱾ ᱦᱟᱱᱛᱮ ᱱᱟᱛᱮ ᱠᱷᱚᱱ ᱟᱹᱰᱤ ᱥᱟᱺᱜᱤᱧ ᱥᱟᱺᱜᱤᱧ ᱠᱷᱚᱱ ᱦᱚᱲ ᱠᱚ ᱦᱤᱡᱩᱜ ᱠᱟᱱᱟ ᱟᱨ ᱱᱚᱰᱮ ᱠᱚ ᱵᱟᱡᱟᱨᱚᱜ ᱠᱟᱱᱟ᱾ ᱟᱫᱚ ᱫᱮᱞᱟ ᱵᱚᱱ ᱧᱮᱞ ᱤᱫᱤᱭᱟ᱾ ᱞᱟᱹᱭ ᱟᱠᱚ ᱵᱚᱞᱮ ᱱᱚᱣᱟ ᱵᱟᱡᱟᱨ ᱨᱮᱫᱚ ᱳᱯᱮᱱᱞᱤ ᱦᱟᱺᱰᱤ ᱫᱚᱠᱟᱱ, ᱢᱮᱛᱟᱜ ᱢᱮ ᱯᱟᱹᱣᱨᱟᱹ ᱫᱚᱠᱟᱱ ᱦᱚᱸ ᱢᱮᱱᱟᱜᱼᱟ᱾ ᱟᱫᱚ ᱯᱟᱥᱮ ᱨᱮ ᱵᱟᱝ ᱢᱮᱱᱟᱜ, ᱫᱮᱞᱟ ᱦᱟᱸᱜ ᱤᱧ ᱧᱮᱞ ᱦᱚᱪᱚ ᱵᱚᱱᱟ᱾ ᱪᱟᱞᱟᱜ ᱨᱮᱜᱮ ᱢᱮᱱᱟᱜ ᱞᱮᱭᱟ᱾ ᱱᱚᱣᱟ ᱠᱚᱫᱚ ᱠᱤᱪᱨᱤᱡ ᱫᱚᱠᱟᱱ ᱠᱚ ᱠᱟᱱᱟ᱾ ᱱᱚᱜᱼᱚᱭ ᱟᱹᱰᱤ ᱢᱚᱡᱽ ᱢᱚᱡᱽ ᱠᱤᱪᱨᱤᱡ ᱫᱚᱠᱟᱱ᱾ ᱱᱚᱜᱼᱚ ᱱᱚᱛᱮ ᱠᱷᱚᱱ ᱫᱚ ᱦᱟᱱᱛᱮ ᱫᱚ ᱯᱟᱹᱣᱨᱟᱹ ᱫᱚᱠᱟᱱ ᱪᱟᱞᱟᱣ ᱮᱱᱟ᱾ ᱢᱟᱱᱮ ᱯᱮ ᱧᱮᱞ ᱮᱫᱟ, ᱱᱚᱝᱠᱟ ᱠᱚ ᱫᱚᱠᱟᱱ ᱵᱟᱲᱟᱣ ᱠᱟᱫᱟ ᱯᱟᱹᱣᱨᱟᱹ ᱠᱚ᱾ ᱟᱨ ᱱᱚᱸᱰᱮ ᱜᱮ ᱪᱟᱠᱷᱱᱟ ᱦᱚᱸ ᱧᱟᱢᱚᱜ ᱠᱟᱱᱟ᱾ ᱱᱚᱜᱼᱚᱭ ᱪᱟᱠᱷᱱᱟ᱾ ᱟᱨ ᱦᱚᱲ ᱠᱚᱫᱚ ᱱᱚᱰᱮ ᱠᱚ ᱧᱩᱭᱮᱫᱟ᱾ ᱵᱟᱡᱟᱨ ᱦᱚᱸᱠᱚ ᱵᱟᱡᱟᱨᱚᱜ ᱠᱟᱱᱟ, ᱧᱩ ᱦᱚᱸᱠᱚ ᱧᱩᱭᱮᱫᱟ᱾ ᱟᱫᱚ ᱟᱞᱮ ᱫᱚ ᱦᱟᱱᱛᱮ ᱡᱤᱞ ᱫᱚᱠᱟᱱ ᱥᱮᱫ ᱞᱮ ᱪᱟᱞᱟᱜᱼᱟ᱾ ᱡᱤᱞ ᱫᱚᱠᱟᱱ, ᱡᱤᱞ ᱫᱚᱠᱟᱱ ᱚᱠᱟ ᱥᱮᱫ ᱨᱮ ᱵᱟᱝ ᱢᱮᱱᱟᱜ? ᱱᱚᱜᱼᱚᱭ ᱱᱚᱰᱮ ᱧᱟᱢ ᱠᱮᱫᱟᱞᱮ ᱥᱩᱠᱨᱤ ᱡᱤᱞ ᱫᱚᱠᱟᱱ᱾ ᱥᱩᱠᱨᱤ ᱡᱤᱞ ᱫᱚ ᱟᱞᱮ ᱥᱮᱫ ᱞᱮᱠᱟ ᱜᱮ ᱫᱟᱢ ᱫᱚ 160 ᱴᱟᱠᱟ ᱠᱤᱞᱳ ᱵᱚᱞᱮ᱾ ᱱᱚᱛᱮ ᱫᱚ ᱠᱟᱱᱟ ᱦᱟᱺᱰᱤ ᱫᱚᱠᱟᱱ᱾ ᱱᱚᱸᱰᱮ ᱫᱚ ᱨᱚᱦᱚᱲ ᱦᱟᱹᱠᱩ ᱫᱚᱠᱟᱱ᱾ ᱱᱩᱠᱩ ᱟᱨᱦᱚᱸ ᱯᱮᱲᱟ ᱦᱚᱲ ᱞᱮ ᱧᱟᱢ ᱠᱮᱫ ᱠᱚᱣᱟ᱾ ᱱᱚᱜᱼᱚᱭ ᱥᱩᱠᱨᱤ ᱦᱚᱯᱚᱱ ᱫᱚᱠᱟᱱ᱾ ᱟᱫᱚ ᱥᱩᱠᱨᱤ ᱦᱚᱯᱚᱱ ᱡᱟᱦᱟᱸᱭ ᱯᱮ ᱠᱤᱨᱤᱧ ᱠᱚ ᱠᱷᱟᱱ, ᱛᱷᱚᱲᱟ ᱠᱚᱢ ᱧᱚᱜ ᱜᱮᱭᱟ ᱠᱚ᱾ ᱱᱚᱜᱼᱚᱭ ᱦᱟᱺᱰᱤ ᱫᱚᱠᱟᱱ ᱢᱮᱱᱟᱜᱼᱟ ᱚᱱᱛᱮ ᱫᱚ᱾ ᱨᱟᱹᱱᱩ ᱠᱚᱠᱚ ᱫᱚᱠᱟᱱ ᱠᱟᱫᱟ᱾ ᱚᱠᱚᱭ ᱠᱚ ᱚᱲᱟᱜ ᱨᱮᱠᱚ ᱫᱚᱦᱚᱭᱟ ᱦᱟᱺᱰᱤ, ᱟᱫᱚ ᱨᱟᱹᱱᱩ ᱠᱚ ᱠᱤᱨᱤᱧ ᱤᱫᱤᱭᱟ᱾ ᱱᱚᱣᱟ ᱠᱚᱫᱚ ᱦᱟᱺᱰᱤ ᱫᱚᱠᱟᱱ ᱠᱟᱱᱟ᱾ ᱟᱫᱚ ᱥᱟᱭᱠᱮᱞ ᱥᱴᱮᱱᱰ ᱥᱮᱫ ᱞᱮ ᱦᱮᱡ ᱮᱱᱟ᱾ ᱱᱚᱜᱼᱚᱭ ᱢᱤᱫᱴᱮᱱ ᱢᱟᱹᱭ ᱠᱩᱲᱤ ᱞᱮ ᱧᱟᱢ ᱠᱮᱫᱮᱭᱟ, ᱱᱩᱭ ᱫᱚ ᱟᱞᱮ ᱥᱮᱱᱤᱡ ᱠᱟᱱ ᱜᱮᱭᱟ᱾ ᱟᱫᱚ ᱩᱱᱤ ᱛᱩᱞᱩᱡ ᱛᱷᱚᱲᱟ ᱞᱮ ᱜᱟᱞᱢᱟᱨᱟᱜᱼᱟ᱾ ᱪᱮᱫ ᱮᱢ ᱠᱤᱨᱤᱧ ᱠᱮᱫᱟ? ᱦᱮᱸ, ᱢᱟ ᱛᱚᱵᱮ ᱪᱟᱞᱟᱜ ᱯᱮ, ᱥᱟᱣᱫᱟ ᱤᱫᱤᱭᱟ᱾ ᱪᱮᱫ ᱮᱢ ᱠᱤᱨᱤᱧ ᱠᱮᱫᱟ? ᱪᱮᱫ ᱵᱟᱝ, ᱰᱚᱢᱠᱚᱞᱤᱧ ᱠᱤᱨᱤᱧᱟ ᱢᱮᱱᱛᱮ᱾ ᱥᱟᱣᱫᱟ ᱠᱚ ᱧᱟᱢ ᱠᱮᱫᱟ᱾ ᱛᱚᱵᱮ ᱱᱚᱸᱰᱮ ᱠᱷᱚᱱ ᱫᱚ ᱟᱨᱦᱚᱸ ᱞᱮ ᱩᱰᱩᱠ ᱪᱟᱞᱟᱣᱱᱟ ᱚᱱᱟ ᱦᱟᱺᱰᱤ ᱫᱚᱠᱟᱱ᱾ ᱱᱩᱠᱩ ᱦᱚᱸᱰᱮ ᱵᱚᱱ ᱧᱮᱞᱮᱫ ᱠᱚᱣᱟ ᱦᱚᱲ, ᱱᱩᱠᱩ ᱫᱚ ᱫᱟᱦᱤ ᱟᱹᱠᱷᱨᱤᱧ ᱠᱟᱛᱮ ᱦᱟᱺᱰᱤ ᱠᱚ ᱠᱤᱨᱤᱧ ᱧᱩᱭᱟ᱾ ᱛᱚᱣᱟ ᱠᱚᱫᱚ ᱠᱚ ᱟᱹᱠᱷᱨᱤᱧᱟ, ᱦᱟᱺᱰᱤ ᱠᱚ ᱧᱩᱭᱟ ᱟᱵᱚ ᱦᱚᱲ ᱢᱟ, ᱵᱟᱰᱟᱭ ᱜᱮᱭᱟᱵᱚᱱ᱾ ᱟᱨ ᱱᱚᱣᱟ ᱠᱚᱫᱚ ᱱᱚᱜᱼᱚᱭ ᱦᱟᱺᱰᱤ ᱫᱚᱠᱟᱱ ᱵᱚᱱ ᱧᱮᱞ ᱮᱫᱟ, ᱟᱹᱰᱤ ᱳᱯᱮᱱ ᱥᱮ ᱛᱟᱢᱟᱢ ᱢᱟᱱᱮ ᱦᱟᱺᱰᱤ ᱯᱟᱹᱣᱨᱟᱹ ᱫᱚᱠᱟᱱ᱾ ᱟᱫᱚ ᱚᱠᱚᱭ ᱠᱚ ᱵᱟᱡᱟᱨᱚᱜ ᱠᱚ ᱦᱤᱡᱩᱜ, ᱩᱱᱠᱩ ᱫᱚ ᱛᱤᱱᱟᱹᱜ ᱜᱟᱱ ᱪᱚᱝ ᱠᱚ ᱥᱚᱣᱫᱟ ᱠᱮᱫ ᱜᱮ ᱟᱨ ᱦᱟᱺᱰᱤ ᱠᱚ ᱧᱩ ᱠᱮᱫ ᱜᱮ ᱟᱨ ᱰᱟᱦᱟᱨ ᱠᱚᱨᱮ ᱜᱤᱛᱤᱡ ᱜᱤᱛᱤᱡ ᱛᱮᱠᱚ ᱥᱮᱱᱚᱜᱼᱟ᱾ ᱱᱚᱜᱼᱚᱭ ᱯᱮ ᱧᱮᱞ ᱮᱫᱟ, ᱮᱠᱮᱱ ᱦᱟᱺᱰᱤ ᱫᱚᱠᱟᱱ ᱠᱟᱱᱟ, ᱦᱟᱺᱰᱤ ᱫᱚᱠᱟᱱ, ᱦᱟᱺᱰᱤ ᱫᱚᱠᱟᱱ᱾ ᱚᱠᱚᱭ ᱠᱚ ᱦᱟᱺᱰᱤ ᱠᱚ ᱧᱩᱭᱟ, ᱩᱱᱠᱩ ᱫᱚ ᱢᱟᱱᱮ ᱧᱮᱞ ᱞᱮᱠᱷᱟᱡ ᱜᱮ ᱧᱩᱧᱩ ᱥᱟᱱᱟ ᱠᱚᱣᱟ᱾ ᱟᱨ ᱯᱟᱥᱮᱡ ᱚᱠᱚᱭ ᱫᱚ ᱪᱟᱠᱷᱟ ᱪᱟᱠᱷᱟ ᱛᱮᱜᱮ ᱠᱚ ᱪᱟᱠᱷᱟ ᱵᱩᱞ ᱩᱛᱟᱹᱨᱚᱜᱼᱟ᱾ ᱧᱮᱞ ᱫᱟᱵᱚᱱ ᱛᱤᱱᱟᱹᱜ ᱫᱷᱟᱢᱟᱠᱟ ᱦᱟᱺᱰᱤ ᱫᱚᱠᱟᱱ᱾ ᱛᱚ ᱤᱧᱤᱧ ᱦᱩᱫᱤᱥᱚᱜ ᱠᱟᱱᱟ, ᱯᱟᱥᱮᱡ ᱟᱥᱟᱢ ᱨᱮ ᱱᱚᱰᱮ ᱜᱮ ᱯᱷᱮᱢᱟᱥ ᱠᱟᱱᱟ ᱦᱟᱺᱰᱤ ᱫᱚᱠᱟᱱ ᱫᱚ᱾ ᱮᱴᱟᱜ ᱨᱮ ᱱᱚᱝᱠᱟ ᱳᱯᱮᱱ ᱵᱟᱹᱧ ᱧᱮᱞ ᱠᱟᱫᱟ, ᱟᱭᱢᱟ ᱡᱟᱭᱜᱟᱧ ᱪᱟᱞᱟᱣᱱᱟ, ᱢᱮᱱᱠᱷᱟᱱ ᱱᱚᱣᱟ ᱪᱮᱫ ᱠᱚ ᱢᱮᱱᱟ, ᱵᱤᱥᱱᱟᱛᱷ ᱨᱮᱭᱟᱜ ᱛᱤᱱᱤᱠᱷᱩᱴᱤ ᱵᱟᱡᱟᱨ ᱨᱮᱜᱮ ᱱᱚᱝᱠᱟ ᱳᱯᱮᱱ ᱫᱚ ᱦᱟᱺᱰᱤ ᱫᱚᱠᱟᱱ ᱫᱚᱧ ᱧᱮᱞ ᱮᱫᱟ ᱟᱵᱚ ᱟᱥᱟᱢ ᱨᱮ᱾ ᱟᱹᱰᱤ ᱢᱟᱨᱟᱝ ᱛᱮ ᱦᱩᱭᱩᱜ ᱠᱟᱱᱟ ᱦᱟᱺᱰᱤ ᱫᱚᱠᱟᱱ, ᱱᱩᱠᱩ ᱯᱮ ᱧᱮᱞᱮᱫ ᱠᱚᱣᱟ᱾ ᱟᱫᱚ ᱢᱚᱡᱽ ᱛᱮ ᱵᱟᱹᱧ ᱵᱷᱤᱰᱤᱭᱳ ᱫᱟᱲᱮᱭᱟᱜ ᱠᱟᱱᱟ, ᱯᱟᱥᱮᱡ ᱠᱚ ᱨᱟᱸᱜᱟᱜ, ᱚᱱᱟ ᱤᱭᱟᱹᱛᱮ᱾ ᱢᱟ ᱛᱚᱵᱮ ᱥᱟᱱᱟᱢ ᱠᱚ ᱡᱚᱦᱟᱨ ᱜᱮ᱾